ᱟᱥᱟᱢ ᱨᱮ ᱥᱟᱱᱛᱟᱲ, ᱢᱩᱱᱰᱟᱹ, ᱳᱨᱟᱢ ᱮᱢᱟᱱ ᱟᱹᱫᱤᱵᱟᱹᱥᱤ ᱠᱚ ᱮᱥᱴᱤ ᱨᱮ ᱵᱟᱝ ᱠᱚ ᱥᱮᱞᱮᱫ ᱟᱠᱟᱫ ᱠᱚᱣᱟ᱾ ᱡᱟᱦᱟᱸ ᱛᱤᱱ ᱨᱮᱜᱮ ᱥᱚᱨᱠᱟᱨ ᱤᱞᱮᱠᱥᱚᱱ ᱥᱮᱴᱮᱨᱚᱜ ᱠᱟᱱᱟ, ᱢᱮᱱᱫᱚ ᱟᱠᱚᱣᱟᱜ ᱢᱮᱱᱤᱯᱷᱮᱥᱴᱳ ᱨᱮᱫᱚᱭ ᱚᱞ ᱠᱟᱜ ᱠᱟᱱᱟ, ᱟᱯᱮ ᱡᱮᱛᱮ ᱮᱥᱴᱤ ᱨᱤᱧ ᱥᱮᱞᱮᱫ ᱯᱮᱭᱟ ᱪᱮ ᱮᱥᱴᱤ ᱢᱟᱱᱭᱚᱛᱟᱧ ᱮᱢᱟ ᱯᱮᱭᱟ, ᱢᱮᱱᱠᱷᱟᱱ ᱱᱤᱨᱵᱟᱪᱚᱱᱮ ᱫᱟᱲᱮᱭᱮᱱ ᱛᱟᱭᱚᱢ ᱫᱚ ᱩᱱᱠᱩ ᱠᱚᱭᱚᱜ ᱦᱚᱸ ᱵᱟᱝ ᱮ ᱠᱚᱭᱚᱜ ᱨᱩᱣᱟᱹᱲ ᱠᱚᱣᱟ ᱟᱨ ᱩᱞᱴᱟᱹᱭ ᱢᱮᱛᱟ ᱠᱚ ᱠᱟᱱᱟ, ᱱᱩᱠᱩ ᱫᱚ ᱪᱟ ᱡᱚᱱᱚᱡᱟᱛᱤ ᱠᱟᱱᱟ ᱠᱚ᱾ ᱱᱚᱣᱟ ᱮᱥᱴᱤ ᱨᱮ ᱥᱮᱞᱮᱫᱚᱜ ᱞᱟᱹᱜᱤᱫ ᱟᱥᱟᱢ ᱨᱤᱱ ᱟᱭᱢᱟ ᱜᱟᱱ ᱟᱹᱫᱤᱵᱟᱹᱥᱤ ᱞᱟᱜᱟᱛᱟᱨ ᱞᱟᱹᱲᱦᱟᱹᱭ ᱠᱚ ᱛᱚᱸᱜᱮ ᱟᱠᱟᱫᱼᱟ᱾ ᱚᱱᱠᱟᱜᱮ ᱠᱚᱠᱨᱟᱡᱷᱚᱨ ᱡᱤᱞᱟ ᱨᱮᱱᱟᱝ ᱠᱚᱪᱩᱜᱟᱸᱣ ᱨᱮ ᱟᱥᱟᱦᱟᱜ ᱠᱩᱨᱩᱢᱩᱴᱩ ᱛᱮ ᱟᱭᱢᱟ ᱜᱟᱱ ᱥᱚᱝᱜᱚᱴᱷᱚᱱ ᱦᱮᱡ ᱠᱟᱛᱮ ᱪᱟᱞᱟᱣᱮᱱ 18 ᱛᱟᱹᱨᱤᱠᱷ ᱦᱤᱞᱳᱜ ᱢᱤᱫ ᱢᱟᱨᱟᱝ ᱥᱚᱢᱢᱤᱞᱚᱱᱤ ᱪᱮ ᱢᱤᱫ ᱢᱟᱥ ᱜᱮᱫᱟᱨᱤᱝ ᱠᱚ ᱥᱟᱯᱲᱟᱣ ᱞᱮᱜᱼᱟ᱾ ᱢᱮᱱᱫᱚ ᱚᱸᱰᱮ ᱨᱤᱱ ᱟᱹᱫᱤᱵᱟᱹᱥᱤ ᱠᱚ ᱡᱩᱜᱽ ᱡᱩᱜᱽ ᱫᱷᱟᱹᱵᱤᱡ ᱱᱤᱛᱚᱝ ᱵᱷᱳᱨ ᱢᱮᱱᱟᱜ ᱟᱠᱟᱫ ᱠᱚ ᱨᱮᱦᱚᱸ ᱜᱮ ᱩᱱᱠᱩ ᱦᱟᱥᱟ ᱨᱮᱱᱟᱝ ᱯᱟᱴᱟ ᱦᱚᱸ ᱵᱟᱝ ᱠᱚ ᱧᱟᱢ ᱟᱠᱟᱫᱼᱟ᱾ ᱟᱥᱟᱢ ᱨᱮ ᱯᱨᱩᱛᱷᱤᱵᱤ ᱢᱟᱹᱡᱷᱤ ᱞᱮᱠᱟᱱ ᱢᱟᱨᱟᱝ ᱢᱟᱨᱟᱝ ᱱᱮᱛᱟ ᱠᱚ ᱵᱮᱱᱟᱣ ᱮᱱᱟ ᱟᱵᱚ ᱥᱟᱱᱛᱟᱲ ᱵᱷᱤᱛᱤᱨ ᱠᱷᱚᱱ ᱪᱮ ᱟᱵᱚ ᱢᱩᱱᱰᱟᱹ ᱳᱨᱟᱢ ᱵᱷᱤᱛᱤᱨ ᱠᱷᱚᱱ᱾ ᱢᱮᱱᱠᱷᱟᱱ ᱱᱩᱠᱩᱣᱟᱜ ᱠᱟᱛᱷᱟ ᱞᱟᱦᱟ ᱨᱮᱫᱚ ᱠᱚ ᱞᱟᱹᱭᱟ ᱤᱞᱮᱠᱥᱚᱱ ᱞᱟᱦᱟᱨᱮ, ᱟᱯᱮ ᱞᱮ ᱮᱥᱴᱤ ᱯᱮᱭᱟ, ᱢᱮᱱᱠᱷᱟᱱ ᱟᱠᱚ ᱦᱚᱸ ᱡᱟᱦᱟᱸ ᱛᱤᱨᱮ ᱜᱟᱹᱫᱤ ᱨᱮᱠᱚ ᱥᱮᱴᱮᱨᱚᱜᱼᱟ, ᱢᱮᱱᱠᱷᱟᱱ ᱟᱠᱚ ᱦᱚᱸ ᱱᱩᱠᱩ ᱫᱚ ᱵᱟᱝ ᱠᱚ ᱠᱚᱭᱚᱜ ᱨᱩᱣᱟᱹᱲ ᱟᱠᱟᱫ ᱠᱚᱣᱟ᱾ ᱵᱟᱨᱚᱢᱵᱟᱨ ᱱᱩᱠᱩ ᱮᱲᱮ ᱤᱫᱤ ᱠᱟᱛᱮᱫ ᱱᱩᱠᱩ ᱦᱚᱲ ᱵᱷᱤᱛᱤᱨ ᱨᱮ ᱟᱹᱰᱤ ᱚᱥᱚᱱᱛᱩᱥᱴᱚ ᱛᱟᱦᱮᱱ ᱠᱟᱱᱟ, ᱡᱟᱦᱟᱸ ᱨᱮᱫᱚ ᱠᱚ ᱞᱟᱹᱭ ᱦᱚᱪᱚ ᱟᱠᱟᱫ, ᱦᱤᱡᱩᱜ ᱠᱟᱱ 24 ᱤᱞᱮᱠᱥᱚᱱ ᱨᱮ ᱥᱚᱨᱠᱟᱨ ᱵᱮᱥ ᱴᱷᱤᱠ ᱡᱚᱵᱟᱵ ᱞᱮ ᱮᱢᱟᱭᱟ ᱢᱮᱱᱛᱮ ᱠᱚ ᱞᱟᱹᱭ ᱴᱷᱟᱹᱣᱠᱟᱹ ᱟᱠᱟᱫᱼᱟ᱾ ᱦᱮᱸ, ᱡᱚᱦᱟᱨ᱾ ᱡᱚᱦᱟᱨᱤᱧ ᱮᱢᱟ ᱯᱮ ᱠᱟᱱᱟ ᱟᱯᱮ ᱥᱟᱝᱵᱟᱫᱤᱠ ᱵᱚᱭᱦᱟ ᱠᱚ᱾ ᱥᱟᱶᱛᱮ ᱥᱟᱨᱦᱟᱣ ᱡᱚᱦᱟᱨᱤᱧ ᱮᱢᱟ ᱠᱟᱱᱟ ᱛᱮᱦᱮᱧ ᱛᱤᱱᱟᱹᱜ ᱠᱚ ᱥᱮᱴᱮᱨ ᱫᱟᱲᱮ ᱠᱟᱣᱫᱟ ᱡᱚᱛᱚ ᱠᱚᱜᱮ᱾ ᱥᱟᱹᱨᱤᱜᱮ ᱛᱮᱦᱮᱧ ᱠᱚᱪᱩᱜᱟᱸᱣ ᱯᱟᱵᱽᱞᱤᱠ ᱦᱟᱭ ᱥᱠᱩᱞ ᱯᱷᱤᱞᱰ ᱨᱮ ᱞᱟᱹᱴᱩ ᱡᱟᱯᱨᱟᱣ ᱞᱮ ᱦᱩᱭ ᱦᱚᱪᱚ ᱠᱟᱜᱼᱟ᱾ ᱟᱨ ᱱᱤᱭᱟᱹ ᱡᱟᱯᱨᱟᱣ ᱨᱮ ᱡᱚᱛᱚ ᱥᱚᱝᱜᱚᱴᱷᱚᱱᱟᱜ ᱥᱚᱦᱚᱢᱚᱛ ᱢᱮᱱᱟᱜᱼᱟ᱾ ᱟᱨ ᱚᱱᱟ ᱞᱤᱰᱤᱝ ᱞᱮᱠᱟᱛᱮ ᱢᱮᱱᱟᱭᱟ ᱟᱥᱟ, ᱟᱨ ᱩᱱᱤ ᱜᱚᱲᱚ ᱠᱟᱣᱫᱮᱭᱟ ᱠᱩᱲᱩᱠ ᱥᱴᱩᱰᱮᱱᱴ ᱤᱭᱩᱱᱤᱭᱚᱱ, ᱥᱟᱱᱛᱟᱞ ᱥᱴᱩᱰᱮᱱᱴ ᱤᱭᱩᱱᱤᱭᱚᱱ, ᱡᱟᱦᱮᱨ ᱥᱟᱹᱜᱩᱱ ᱵᱟᱹᱭᱥᱤ, ᱟᱹᱫᱤᱵᱟᱹᱥᱤ ᱥᱮᱵᱟ ᱥᱚᱢᱤᱛᱤ, ᱢᱚᱦᱤᱞᱟ ᱥᱚᱢᱤᱛᱤ, ᱟᱨ ᱥᱟᱶᱛᱮ ᱡᱚᱛᱚ ᱵᱩᱫᱽᱫᱷᱤᱡᱤᱵᱤ ᱜᱟᱶᱛᱟ ᱥᱚᱝᱥᱛᱷᱟ ᱠᱚ ᱜᱚᱲᱚ ᱠᱟᱣᱫᱮᱭᱟ᱾ ᱟᱨ ᱡᱟᱯᱟᱨ ᱱᱚᱣᱟ ᱨᱮᱱᱟᱜ ᱟᱥᱚᱞ ᱡᱚᱥ ᱢᱚᱛᱞᱚᱵ ᱱᱚᱣᱟ ᱠᱟᱱ ᱜᱮᱭᱟ, ᱡᱮᱦᱮᱛᱩ ᱛᱮᱦᱮᱧ ᱟᱥᱟᱢ ᱨᱮ ᱛᱟᱦᱮᱱ ᱠᱟᱱ ᱟᱹᱫᱤᱵᱟᱹᱥᱤ ᱥᱟᱱᱛᱟᱞ ᱩᱨᱟᱣ ᱢᱩᱱᱰᱟ ᱠᱚᱫᱚ ᱯᱩᱨᱵᱚ ᱯᱩᱨᱩᱥ ᱠᱷᱚᱱ ᱱᱚᱣᱟ ᱡᱟᱭᱜᱟ ᱨᱮ ᱢᱮᱱᱟᱜ ᱠᱚᱣᱟ, ᱦᱟᱲᱟᱢ ᱠᱚᱠᱚ ᱠᱩᱴᱟᱹᱢ ᱴᱟᱺᱰᱤ ᱦᱚᱴᱚ ᱠᱟᱜᱼᱟ ᱟᱨ ᱟᱹᱰᱤ ᱟᱹᱫ ᱨᱮᱱ ᱠᱟᱱᱟ ᱠᱚ᱾ ᱛᱮᱦᱮᱧ ᱟᱹᱫᱤᱵᱟᱹᱥᱤ ᱱᱚᱰᱮᱱ ᱠᱚᱣᱟᱜ ᱤᱛᱤᱦᱟᱥ ᱢᱮᱱᱟᱜᱼᱟ, ᱤᱛᱤᱦᱟᱥ ᱠᱚ ᱥᱮ ᱚᱠᱚᱭ ᱚᱞᱚᱜ ᱠᱚ ᱚᱱᱚᱞᱤᱭᱟᱹ ᱠᱚᱠᱚ ᱚᱞ ᱦᱚᱴᱚ ᱠᱟᱜᱼᱟ ᱡᱮ ᱟᱥᱟᱢ ᱨᱮ ᱟᱹᱫᱤᱵᱟᱹᱥᱤ ᱥᱟᱱᱛᱟᱞ ᱩᱨᱟᱣ ᱢᱩᱱᱰᱟ ᱠᱚᱫᱚ ᱟᱹᱰᱤ ᱯᱩᱨᱵᱚ ᱯᱩᱨᱩᱥ ᱠᱷᱚᱱ ᱛᱟᱦᱮᱱ ᱦᱚᱲ ᱠᱟᱱᱟ ᱠᱚ᱾ ᱛᱮᱦᱮᱧ ᱤᱱᱟᱹ ᱯᱩᱨᱵᱚ ᱯᱩᱨᱩᱥ ᱠᱷᱚᱱ ᱛᱟᱦᱮᱱ ᱦᱚᱲ ᱠᱟᱱᱟ ᱠᱚ, ᱩᱱᱠᱩᱣᱟᱜ ᱮᱵᱷᱤᱰᱮᱱᱥ ᱛᱟᱦᱮᱱ ᱛᱩᱞᱩᱡ ᱦᱚᱸ ᱛᱮᱦᱮᱧᱟᱜ ᱫᱤᱱ ᱨᱮ ᱟᱥᱟᱢ ᱨᱮᱱ ᱟᱹᱫᱤᱵᱟᱹᱥᱤ ᱥᱟᱱᱛᱟᱲ ᱩᱨᱟᱣ ᱢᱩᱱᱰᱟ ᱠᱚᱫᱚ ᱛᱮᱦᱮᱧ ᱟᱠᱚᱣᱟᱜ ᱚᱫᱷᱤᱠᱟᱨ ᱚᱠᱟᱴᱟᱜ ᱮᱥᱴᱤ, ᱚᱱᱟ ᱵᱟᱠᱚ ᱧᱟᱢ ᱠᱟᱜᱼᱟ᱾ ᱯᱨᱚᱛᱮᱠ ᱫᱚᱢ ᱤᱞᱮᱠᱥᱚᱱ ᱨᱮ ᱮᱥᱴᱤ ᱨᱮᱱᱟᱜ ᱢᱤᱫᱴᱮᱱ ᱢᱮᱱᱤᱯᱷᱮᱥᱴᱳ ᱠᱚ ᱟᱹᱜᱩᱭᱟ ᱟᱨ ᱠᱚ ᱢᱮᱱᱟ, "ᱟᱯᱮ ᱵᱷᱳᱴ ᱮᱢᱟᱣ ᱞᱮᱯᱮ, ᱟᱯᱮ ᱮᱥᱴᱤ ᱞᱮ ᱮᱢᱟᱣ ᱯᱮᱭᱟ᱾" ᱢᱮᱱᱠᱷᱟᱱ ᱤᱱᱟᱹ ᱵᱷᱳᱨ ᱜᱮ ᱡᱚᱠᱷᱚᱱ ᱤᱞᱮᱠᱥᱚᱱ ᱯᱟᱨᱚᱢᱚᱜᱼᱟ, ᱛᱟᱭᱚᱢ ᱛᱮᱫᱚ ᱮᱥᱴᱤ ᱦᱚᱸ ᱟᱫᱚᱜᱼᱟ ᱟᱨ ᱥᱟᱨᱮᱡᱟᱜ ᱚᱠᱟ ᱠᱚ ᱫᱟᱹᱵᱤ ᱦᱚᱴᱚ ᱠᱟᱜᱼᱟ, ᱚᱱᱟ ᱦᱚᱸ ᱵᱟᱞᱮ ᱧᱟᱢᱟ᱾ ᱤᱱᱟᱹ ᱥᱟᱶ ᱥᱟᱶᱛᱮ ᱛᱮᱦᱮᱧ ᱟᱥᱟᱢ ᱨᱮ ᱛᱟᱦᱮᱱ ᱠᱟᱱ ᱟᱹᱫᱤᱵᱟᱹᱥᱤ ᱠᱚ ᱛᱮᱦᱮᱧ ᱵᱚᱱ ᱧᱮᱞ ᱠᱮᱜᱼᱟ, ᱚᱠᱟᱴᱟᱜ ᱡᱟᱹᱛ ᱨᱮᱱᱟᱜ ᱢᱤᱫᱴᱮᱱ ᱟᱭᱰᱮᱱᱴᱤᱴᱤ ᱠᱟᱨᱰ ᱢᱮᱱᱟᱜ ᱛᱟᱵᱚᱱᱟ, ᱠᱟᱥᱴ ᱥᱟᱨᱴᱤᱯᱷᱤᱠᱮᱴ, ᱚᱱᱟ ᱠᱟᱥᱴ ᱥᱟᱨᱴᱤᱯᱷᱤᱠᱮᱴ ᱨᱮᱦᱚᱸ ᱛᱮᱦᱮᱧᱟᱜ ᱫᱤᱱ ᱨᱮ ᱧᱮᱞᱚᱜᱚᱜ ᱠᱟᱱᱟ, ᱪᱟ ᱡᱚᱱᱚᱡᱟᱹᱛᱤ ᱢᱮᱱᱛᱮ ᱠᱚ ᱩᱰᱩᱠ ᱟᱠᱟᱫᱼᱟ, ᱚᱱᱟ ᱧᱟᱢᱚᱜ ᱠᱟᱱᱟ᱾ ᱛᱮᱦᱮᱧ ᱟᱥᱟᱢ ᱨᱮᱱ ᱛᱟᱦᱮᱱ ᱟᱹᱫᱤᱵᱟᱹᱥᱤ ᱠᱚᱫᱚ ᱪᱟ ᱡᱚᱱᱚᱡᱟᱹᱛᱤ ᱠᱚᱫᱚ ᱵᱟᱝ ᱠᱟᱱᱟ, ᱟᱨ ᱪᱟ ᱡᱚᱱᱚᱡᱟᱹᱛᱤ ᱫᱚ ᱢᱤᱫᱴᱮᱱ ᱡᱟᱹᱛ ᱵᱟᱭ ᱦᱩᱭ ᱫᱟᱲᱮ ᱠᱚᱜᱼᱟ, ᱟᱨ ᱛᱮᱦᱮᱧ ᱪᱟ ᱡᱚᱱᱚᱡᱟᱹᱛᱤ ᱫᱚ ᱚᱠᱟ ᱨᱮᱦᱚᱸ ᱵᱟᱹᱱᱩᱜ ᱠᱚᱣᱟ᱾ ᱛᱮᱦᱮᱧ ᱱᱮᱯᱟᱞ ᱠᱷᱚᱱ ᱯᱨᱚᱛᱷᱚᱢ ᱪᱟ ᱵᱟᱜᱟᱱ ᱮᱦᱚᱵ ᱞᱮᱱᱟ, ᱛᱮᱦᱮᱧ ᱱᱮᱯᱟᱞ ᱨᱮ ᱪᱟ ᱡᱚᱱᱚᱡᱟᱹᱛᱤ ᱵᱟᱹᱱᱩᱜ ᱠᱚᱣᱟ᱾ ᱛᱮᱦᱮᱧ ᱜᱚᱴᱟ ᱫᱤᱥᱚᱢ ᱜᱮ ᱪᱟ ᱵᱟᱜᱟᱱ ᱢᱮᱱᱟᱜᱼᱟ, ᱢᱮᱱᱠᱷᱟᱱ ᱪᱟ ᱡᱚᱱᱚᱡᱟᱹᱛᱤ ᱫᱚ ᱵᱟᱹᱱᱩᱜ ᱠᱚᱣᱟ᱾ ᱢᱮᱱᱠᱷᱟᱱ ᱛᱮᱦᱮᱧ ᱟᱥᱟᱢ ᱨᱮ ᱛᱟᱦᱮᱱ ᱠᱟᱱ ᱥᱟᱱᱛᱟᱲ ᱩᱨᱟᱣ ᱢᱩᱱᱰᱟ ᱠᱚᱫᱚ ᱪᱮᱫ ᱞᱮᱠᱟᱛᱮ ᱪᱟ ᱡᱚᱱᱚᱡᱟᱹᱛᱤ ᱥᱚᱨᱠᱟᱨᱮ ᱢᱮᱛᱟᱣ ᱠᱚ ᱠᱟᱱᱟ? ᱛᱮᱦᱮᱧ ᱱᱚᱣᱟ ᱥᱚᱨᱠᱟᱨᱟᱜ ᱟᱹᱰᱤ ᱢᱟᱨᱟᱝ ᱥᱚᱲᱚᱡᱚᱱᱛᱨᱚ ᱠᱟᱱᱟ᱾ ᱥᱚᱨᱠᱟᱨ ᱛᱮᱦᱮᱧ ᱱᱚᱣᱟ ᱢᱚᱧᱪᱚ ᱠᱷᱚᱱ ᱞᱮ ᱟᱦᱵᱟᱱ ᱟᱭ ᱠᱟᱱᱟ, ᱡᱮᱢᱚᱱ ᱟᱥᱟᱢ ᱨᱮ ᱛᱟᱦᱮᱱ ᱠᱟᱱ ᱥᱟᱱᱛᱟᱲ ᱩᱨᱟᱣ ᱢᱩᱱᱰᱟ ᱠᱚ ᱡᱮᱢᱚᱱ ᱟᱹᱫᱤᱵᱟᱹᱥᱤ ᱥᱟᱱᱛᱟᱲ ᱩᱨᱟᱣ ᱢᱩᱱᱰᱟ ᱞᱮᱠᱟᱛᱮ ᱠᱟᱥᱴ ᱥᱟᱨᱴᱤᱯᱷᱤᱠᱮᱴ ᱠᱚ ᱤᱥᱩ ᱟᱠᱚ, ᱟᱨ ᱵᱟᱝᱠᱷᱟᱱ ᱟᱹᱫᱤᱵᱟᱹᱥᱤ ᱪᱷᱟᱛᱨᱚ ᱥᱚᱝᱥᱛᱷᱟ ᱥᱟᱶᱛᱮ ᱛᱤᱱᱟᱹᱜ ᱜᱚᱲᱚ ᱢᱮᱱᱟᱜ ᱠᱚ ᱪᱷᱟᱛᱨᱚ ᱥᱚᱝᱥᱛᱷᱟ ᱡᱚᱛᱚ ᱜᱮ ᱛᱷᱤᱨ ᱵᱟᱠᱚ ᱛᱟᱦᱮᱱᱟ᱾ ᱱᱚᱣᱟ ᱠᱷᱚᱱ ᱞᱟᱹᱴᱩ ᱟᱱᱫᱳᱞᱚᱱ ᱠᱚ ᱮᱦᱚᱵᱟ᱾ ᱡᱟᱹᱨᱩᱲ ᱯᱟᱲᱟᱜᱼᱟ ᱨᱳᱰ ᱠᱚ ᱵᱞᱚᱠᱟ, ᱡᱟᱹᱨᱩᱲ ᱯᱟᱲᱟᱜᱼᱟ ᱵᱤᱴᱤᱟᱨ ᱵᱚᱱᱫ, ᱟᱥᱟᱢ ᱵᱚᱱᱫ ᱠᱚ ᱦᱚᱦᱚᱭᱟ᱾ ᱱᱚᱝᱠᱟᱱᱟᱜ ᱦᱚᱸ ᱠᱟᱨᱡᱚ ᱯᱚᱱᱛᱷᱟ ᱦᱟᱛᱟᱣ ᱞᱟᱹᱜᱤᱫ ᱵᱟᱫᱽᱫᱷᱚᱜᱼᱟ᱾ ᱥᱟᱶ ᱥᱟᱶᱛᱮ ᱛᱮᱦᱮᱧ ᱚᱠᱟᱴᱟᱜ ᱫᱚ ᱦᱟᱥᱟ ᱡᱟᱭᱜᱟ ᱨᱮᱱᱟᱜ ᱚᱫᱷᱤᱠᱟᱨ, ᱛᱮᱦᱮᱧ ᱵᱤᱴᱤᱥᱤ ᱥᱚᱨᱠᱟᱨ ᱯᱨᱚᱛᱮᱠ ᱫᱚᱢ ᱫᱩᱯᱲᱩᱵ ᱨᱮᱭ ᱢᱮᱱᱫᱟ, "ᱟᱹᱫᱤᱵᱟᱹᱥᱤ ᱠᱚ ᱟᱞᱚᱯᱮ ᱪᱤᱱᱛᱟᱹ, ᱟᱯᱮ ᱯᱟᱴᱟ ᱯᱮ ᱧᱟᱢᱟ", ᱢᱮᱱᱠᱷᱟᱱ ᱠᱷᱟᱹᱞᱤ ᱢᱚᱪᱟ ᱛᱮᱭ ᱢᱮᱱᱫᱟ, ᱠᱟᱹᱢᱤ ᱛᱮ ᱵᱟᱭ ᱯᱩᱨᱟᱹᱣ ᱫᱟ᱾ ᱛᱮᱦᱮᱧ ᱮ ᱢᱮᱱ ᱠᱟᱜᱼᱟ ᱟᱭᱢᱟ ᱫᱚᱢ ᱫᱩᱯᱲᱩᱵ ᱨᱮ, 2500 ᱨᱮᱱᱟᱜ 13 ᱰᱤᱥᱮᱢᱵᱚᱨ ᱠᱷᱚᱱ ᱛᱤᱱᱟᱹᱜ ᱞᱟᱦᱟ ᱯᱮ ᱢᱮᱱᱟᱜ ᱯᱮ ᱟᱹᱫᱤᱵᱟᱹᱥᱤ ᱠᱚ, ᱩᱱᱠᱩ ᱞᱟᱹᱜᱤᱫ ᱫᱚ ᱪᱤᱱᱛᱟᱹ ᱵᱟᱝ ᱠᱟᱱᱟ, ᱟᱯᱮ ᱯᱟᱴᱟ ᱞᱮ ᱮᱢᱟ ᱯᱮᱭᱟ᱾ ᱢᱮᱱᱠᱷᱟᱱ ᱠᱷᱟᱹᱞᱤ ᱢᱚᱪᱟᱛᱮ᱾ ᱛᱮᱦᱮᱧ ᱜᱨᱟᱥᱨᱩᱴ ᱞᱮᱵᱮᱞ ᱨᱮ ᱛᱤᱱᱟᱹᱜ ᱮᱯᱷᱟᱨᱥᱤ ᱠᱚᱢᱤᱴᱤ ᱦᱚᱛᱮᱛᱮ ᱠᱟᱹᱢᱤ ᱪᱟᱞᱟᱜ ᱠᱟᱱᱟ, ᱛᱮᱦᱮᱧ ᱨᱮᱧᱡᱟᱨ ᱚᱯᱷᱤᱥ, ᱰᱤᱮᱯᱷᱳ ᱚᱯᱷᱤᱥ, ᱥᱤᱵᱤᱞ ᱮᱥᱰᱤᱳ ᱚᱯᱷᱤᱥ ᱨᱮᱠᱚ ᱫᱷᱟᱢᱠᱟᱣ ᱨᱩᱣᱟᱹᱲ ᱦᱚᱪᱚ ᱠᱟᱱᱟ ᱡᱮ ᱟᱯᱮ ᱫᱚ ᱳᱴᱤᱮᱯᱷᱰᱤ ᱨᱮᱯᱮ ᱯᱟᱲᱟᱣ ᱠᱟᱱᱟ, ᱮᱥᱴᱤ ᱥᱴᱮᱴᱟᱥ ᱵᱟᱝ ᱠᱟᱱᱟ ᱯᱮ, ᱟᱯᱮ ᱫᱚ 2500 ᱨᱮᱱᱟᱜ 13 ᱰᱤᱥᱮᱢᱵᱚᱨ ᱠᱷᱚᱱ ᱞᱟᱦᱟ 75 ᱵᱚᱪᱷᱚᱨ ᱨᱮᱱᱟᱜ ᱰᱚᱠᱩᱢᱮᱱᱴᱥ ᱡᱟᱹᱨᱩᱲ ᱟᱯᱮᱭᱟ᱾ ᱟᱨ ᱥᱟᱶᱛᱮ ᱛᱮᱦᱮᱧᱟᱜ ᱫᱤᱱ ᱨᱮ ᱞᱮᱱᱰ ᱦᱳᱞᱰᱤᱝ ᱦᱚᱸ ᱚᱱᱟ ᱧᱟᱢᱚᱜ ᱞᱟᱹᱜᱤᱫ ᱛᱮ ᱰᱚᱠᱩᱢᱮᱱᱴᱥ ᱞᱮᱠᱟ ᱛᱮᱠᱚ ᱥᱳ ᱦᱚᱪᱚᱭᱮᱫ ᱠᱚᱣᱟ᱾ ᱛᱮᱦᱮᱧ ᱮᱥᱴᱤ ᱮ ᱠᱮᱴᱟᱜᱚᱨᱤ ᱨᱮᱱ ᱛᱤᱱᱟᱹᱜ ᱢᱮᱱᱟᱜ ᱠᱚᱣᱟ, ᱛᱷᱚᱲᱟ ᱞᱟᱦᱟ ᱵᱤᱴᱤᱥᱤ ᱨᱮ ᱟᱭᱢᱟ ᱯᱟᱴᱟ ᱠᱚ ᱮᱢᱟ ᱠᱚᱣᱟ᱾ ᱛᱮᱦᱮᱧ ᱩᱱᱠᱩ ᱫᱚ ᱚᱱᱟ ᱡᱤᱱᱤᱥ ᱵᱟᱝ ᱡᱟᱹᱨᱩᱲ ᱠᱚᱣᱟ, ᱞᱮᱱᱰ ᱦᱳᱞᱰᱤᱝ ᱫᱚ ᱵᱟᱠᱚ ᱡᱤᱢᱟᱹ ᱞᱮᱫᱟ᱾ ᱢᱮᱱᱠᱷᱟᱱ ᱛᱮᱦᱮᱧ ᱟᱹᱫᱤᱵᱟᱹᱥᱤ ᱨᱮ ᱪᱮᱫᱟᱜ ᱞᱮᱱᱰ ᱦᱳᱞᱰᱤᱝ ᱡᱤᱢᱟᱹ ᱡᱟᱹᱨᱩᱲ? ᱟᱨ ᱛᱮᱦᱮᱧ ᱟᱹᱫᱤᱵᱟᱹᱥᱤ ᱨᱮ ᱛᱤᱱᱟᱹᱜ ᱫᱤᱱ ᱨᱮᱱᱟᱜ ᱰᱚᱠᱩᱢᱮᱱᱴᱥ ᱥᱳ ᱡᱟᱹᱨᱩᱲ ᱠᱟᱱᱟ? ᱱᱚᱣᱟ ᱥᱚᱢᱚᱭ ᱥᱤᱢᱟ ᱞᱮ ᱫᱚᱦᱚ ᱠᱟᱜᱼᱟ, 2024 ᱨᱮᱱᱟᱜ ᱤᱞᱮᱠᱥᱚᱱ, ᱚᱠᱟ ᱮᱢᱯᱤ ᱤᱞᱮᱠᱥᱚᱱ ᱢᱮᱱᱟᱜᱼᱟ, ᱚᱱᱟ ᱮᱢᱯᱤ ᱤᱞᱮᱠᱥᱚᱱ ᱞᱟᱦᱟ ᱞᱟᱦᱟᱛᱮ ᱟᱥᱟᱢ ᱨᱮᱱ ᱟᱹᱫᱤᱵᱟᱹᱥᱤ ᱥᱟᱱᱛᱟᱲ ᱳᱨᱟᱣ ᱢᱩᱱᱰᱟᱹ ᱠᱚ ᱠᱟᱥᱴ ᱥᱟᱨᱴᱤᱯᱷᱤᱠᱮᱴ ᱡᱟᱹᱛ ᱞᱮᱠᱟᱛᱮ ᱮᱢᱚᱜ ᱡᱟᱹᱨᱩᱲᱟ, ᱥᱟᱶᱛᱮ ᱞᱮᱱᱰ ᱯᱟᱴᱟ ᱮᱢᱚᱜ ᱮᱦᱚᱵ ᱡᱟᱹᱨᱩᱲᱟ, ᱟᱨ ᱥᱟᱶᱛᱮ ᱛᱮᱦᱮᱧ ᱮᱥᱴᱤ ᱥᱴᱮᱴᱟᱥ ᱟᱞᱮ ᱮᱢᱟᱣᱞᱮ ᱡᱟᱹᱨᱩᱲᱟ, ᱟᱨ ᱵᱟᱝᱠᱷᱟᱱ ᱟᱹᱫᱤᱵᱟᱹᱥᱤ ᱮᱨᱤᱭᱟ ᱛᱮ ᱵᱚᱞᱚᱜ ᱜᱮᱞᱮ ᱵᱚᱧᱪᱤᱛ ᱠᱚᱣᱟ᱾ ᱩᱭᱤᱞᱥᱚᱱ ᱦᱟᱸᱥᱫᱟ ᱡᱮᱞᱮᱠᱟ ᱟᱞᱮ ᱟᱹᱛᱩ ᱠᱷᱩᱫ ᱥᱩᱞᱩᱡ ᱦᱚᱸ ᱡᱟᱦᱟᱸ ᱛᱤᱱ ᱨᱮ ᱧᱟᱯᱟᱢᱚᱜ ᱨᱮ ᱥᱮ ᱢᱤᱴᱤᱝ ᱨᱮ ᱨᱚᱲ ᱨᱮ, ᱵᱚᱞᱮ ᱤᱧ ᱛᱟᱦᱮᱱ ᱨᱮᱫᱚ ᱟᱞᱚᱯᱮ ᱵᱷᱟᱵᱽᱱᱟᱜᱼᱟ, ᱟᱞᱚᱯᱮ ᱪᱤᱱᱛᱟᱹᱜᱼᱟ᱾ ᱢᱮᱱᱠᱷᱟᱱ ᱟᱵᱚ ᱢᱟ ᱴᱷᱤᱠ ᱜᱮᱭᱟ, ᱢᱤᱫᱴᱮᱱ ᱦᱚᱲ ᱨᱮᱱ ᱱᱚᱢᱤᱱᱮᱴᱮᱰ ᱤᱮᱢ ᱢᱮᱱᱟᱭ ᱛᱟᱵᱚᱱᱟ, ᱟᱥ ᱵᱷᱚᱨᱥᱟ ᱢᱮᱱᱟᱜ ᱛᱟᱵᱚᱱᱟ ᱡᱟᱹᱨᱩᱲ ᱵᱤᱴᱤᱥᱤ ᱮᱠᱡᱤᱠᱤᱭᱩᱴᱤᱵᱷ ᱨᱮ ᱩᱱᱤ ᱟᱵᱚᱣᱟᱜ ᱢᱤᱢᱤᱫ ᱜᱚᱴᱮᱡ ᱮᱡᱮᱱᱰᱟᱭ ᱨᱚᱲ ᱨᱟᱠᱟᱵᱟ᱾ ᱢᱮᱱᱠᱷᱟᱱ ᱛᱤᱦᱤᱧ ᱫᱷᱟᱹᱵᱤᱡ ᱚᱱᱟ ᱠᱚ ᱡᱤᱱᱤᱥ ᱦᱚᱸ ᱵᱟᱝ ᱧᱮᱞ ᱟᱠᱟᱱᱟ᱾ ᱟᱨ ᱦᱚᱲ ᱠᱟᱱᱟᱭ ᱢᱮᱱ ᱠᱟᱛᱮ ᱢᱤᱫᱴᱮᱱ ᱟᱵᱚᱣᱟᱜ ᱦᱚᱸ ᱵᱤᱥᱣᱟᱥ ᱢᱮᱱᱟᱜᱼᱟ, ᱢᱮᱱᱠᱷᱟᱱ ᱵᱤᱥᱣᱟᱥ ᱛᱟᱦᱮᱸ ᱠᱟᱛᱮ ᱜᱮ ᱟᱵᱚ ᱦᱚᱸ ᱮᱠᱮᱱ ᱥᱚᱱᱛᱩᱥᱴᱚᱭ ᱮᱢᱟ ᱵᱚᱱ ᱠᱟᱱᱟ ᱟᱨ ᱚᱱᱟ ᱞᱮᱠᱟ ᱦᱤᱥᱟᱹᱵ ᱛᱮᱜᱮ ᱛᱤᱦᱤᱧ ᱟᱵᱚ ᱢᱮᱱᱟᱜ ᱵᱚᱱᱟ᱾ ᱟᱪᱪᱷᱟ᱾